ᱟᱹᱪᱩᱨᱟᱭ᱾ ᱱᱚᱛᱮ ᱥᱮᱱᱛᱮ ᱯᱩᱨᱟᱹ ᱧᱮᱞᱚᱜ ᱠᱟᱱᱟ᱾ ᱚᱸᱰᱮ ᱢᱟᱲᱟᱝ ᱨᱮ ᱵᱳᱨᱰ ᱦᱚᱸ ᱞᱟᱜᱟᱣ ᱢᱮᱱᱟᱜᱼᱟ, ᱠᱟᱸᱠᱮᱨ ᱨᱤᱥᱚᱨᱴ᱾ ᱡᱚᱦᱟᱨ ᱜᱮ, ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱠᱟᱱᱟ ᱨᱟᱸᱪᱤ ᱮᱭᱟᱨᱯᱳᱨᱴ ᱵᱟᱜᱟᱞ ᱠᱷᱚᱱ᱾ ᱢᱮᱱᱟᱜᱼᱟ ᱜᱨᱤᱱ, ᱪᱮᱫ ᱥᱟᱨ ᱦᱳᱴᱮᱞ ᱨᱮᱭᱟᱜ ᱧᱩᱛᱩᱢ? ᱜᱨᱤᱱ ᱮᱠᱟᱨ, ᱜᱨᱤᱱ ᱮᱠᱟᱨ ᱦᱳᱴᱮᱞ ᱪᱮᱛᱟᱱ ᱨᱮ ᱢᱮᱱᱟᱜᱼᱟ᱾ ᱱᱚᱸᱰᱮ ᱠᱷᱚᱱ ᱱᱟᱡᱟᱨᱟ ᱴᱟᱜ ᱵᱮᱥ ᱧᱮᱞᱚᱜ ᱠᱟᱱᱟ, ᱤᱭᱟᱹ ᱢᱟᱲᱟᱝ ᱮᱭᱟᱨᱯᱳᱨᱴ ᱨᱮᱱᱟᱜ᱾ ᱟᱨ ᱱᱚᱜᱼᱚᱭ ᱛᱚᱨᱟ, ᱱᱚᱣᱟ ᱫᱚ ᱠᱟᱱᱟ ᱮᱭᱟᱨᱯᱳᱨᱴ ᱨᱟᱱᱣᱮ ᱴᱟᱜ ᱠᱟᱱᱟ ᱚᱱᱟ ᱫᱚ ᱱᱟᱜ᱾ ᱵᱟᱠᱷᱟᱡ ᱯᱞᱮᱱ ᱠᱚ ᱦᱤᱡᱩᱜᱼᱟ ᱱᱟᱜ᱾ ᱧᱮᱞᱟᱵᱚᱱ ᱱᱟᱜ ᱯᱞᱮᱱ ᱦᱮᱡ ᱞᱮᱠᱷᱟᱱ ᱱᱟᱜ ᱪᱮᱫ ᱞᱮᱠᱟ ᱚᱴᱟᱝᱚᱜ ᱠᱟᱱᱟ ᱱᱟᱜ᱾ ᱛᱚ ᱴᱷᱤᱠ ᱜᱮᱭᱟ, ᱛᱮᱦᱮᱧ ᱫᱚ ᱱᱟᱜ ᱨᱟᱸᱪᱤ ᱨᱮ ᱢᱮᱱᱟᱜ ᱵᱚᱱᱟ ᱱᱟᱜ᱾ ᱟᱨ ᱨᱟᱸᱪᱤ ᱨᱮᱜᱮ ᱱᱟᱜ ᱛᱤᱱᱟᱹᱜ ᱜᱷᱟᱹᱲᱤᱡ ᱵᱚ ᱛᱟᱦᱮᱱ ᱠᱟᱱᱟ ᱟᱨ ᱚᱠᱟ ᱚᱠᱟ ᱵᱚ ᱫᱟᱬᱟᱱ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ ᱟᱨ ᱧᱮᱞᱟᱵᱚᱱ ᱱᱟᱜ᱾ ᱧᱮᱞᱟᱵᱚᱱ ᱢᱤᱫᱴᱟᱝ ᱜᱟᱱ ᱯᱷᱞᱟᱭᱤᱴ ᱵᱚᱱ ᱧᱮᱞᱟ ᱪᱮᱫ ᱞᱮᱠᱟ ᱚᱴᱟᱝᱚᱜ ᱠᱟᱱᱟ᱾ ᱧᱮᱞ ᱵᱟᱲᱟ ᱦᱩᱭ ᱠᱟᱱᱟ ᱧᱤᱫᱟᱹ, ᱛᱚ ᱥᱤᱧ ᱵᱮᱲᱟ ᱫᱚ ᱵᱟᱹᱧ ᱧᱮᱞ ᱟᱠᱟᱫᱼᱟ ᱱᱟᱜ᱾ ᱛᱚ ᱡᱚᱛᱚ ᱦᱚᱲ ᱜᱮᱵᱚᱱ ᱧᱮᱞᱟ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱞᱟᱛᱟᱨ ᱨᱮ ᱛᱟᱞᱮ ᱢᱮᱱᱟᱜᱼᱟ ᱟᱞᱮ ᱜᱟᱹᱰᱤ ᱴᱟᱜ ᱱᱟᱜ, ᱚᱸᱰᱮ ᱞᱮ ᱯᱟᱨᱠᱤᱝ ᱠᱟᱜᱼᱟ᱾ ᱟᱨ ᱱᱚᱣᱟ ᱫᱟᱨᱮ ᱴᱟᱜ ᱢᱚᱥᱛ ᱧᱮᱞᱚᱜ ᱠᱟᱱᱟ, ᱞᱮᱠᱤᱱ ᱮᱠᱫᱚᱢ ᱨᱚᱝ ᱵᱤᱨᱚᱝᱜᱟ ᱵᱟᱦᱟ ᱠᱚ, ᱦᱟᱹᱨᱭᱟᱹᱲ ᱦᱟᱹᱨᱭᱟᱹᱲ ᱥᱟᱠᱟᱢ, ᱟᱨᱟᱜ ᱟᱨᱟᱜ ᱵᱟᱦᱟ, ᱟᱹᱰᱤ ᱵᱮᱥ ᱧᱮᱞᱚᱜ ᱠᱟᱱᱟ᱾ ᱟᱹᱰᱤ ᱜᱟᱱ ᱧᱮᱞᱚᱜ ᱠᱟᱱᱟ᱾ ᱦᱟᱱᱛᱮ ᱨᱮ ᱨᱟᱱᱣᱮ ᱴᱟᱜ ᱢᱮᱱᱟᱜᱼᱟ, ᱮᱭᱟᱨᱯᱳᱨᱴ ᱴᱟᱜ ᱢᱮᱱᱟᱜᱼᱟ᱾ ᱚᱱᱟ ᱮᱭᱟᱨᱯᱳᱨᱴ ᱴᱟᱜ ᱯᱩᱨᱟᱹ ᱫᱚ ᱵᱟᱭ ᱧᱮᱞᱚᱜ ᱠᱟᱱᱟ, ᱚᱱᱟ ᱫᱚ ᱨᱟᱱᱣᱮ ᱴᱟᱜ ᱠᱟᱱᱟ ᱱᱟᱦᱟᱜ᱾ ᱦᱤᱡᱩᱜᱼᱟ ᱱᱟᱦᱟᱜ ᱛᱤᱨᱮ ᱱᱟᱦᱟᱜ, ᱧᱮᱞᱮᱫᱼᱟ ᱵᱚᱱ᱾ ᱠᱟᱹᱴᱤᱡ ᱥᱮᱛᱟᱜ ᱧᱚᱜ ᱨᱮᱜᱮ ᱞᱮ ᱚᱰᱚᱝ ᱠᱟᱱᱟ, ᱡᱚᱢ ᱧᱩ ᱠᱚᱫᱚ ᱵᱟᱭ ᱦᱩᱭ ᱠᱟᱱᱟ ᱟᱨ ᱨᱮᱭᱟᱲ ᱥᱤᱱᱟᱱ ᱪᱮᱫ ᱦᱚᱸ ᱵᱟᱭ ᱦᱩᱭ ᱠᱟᱱᱟ᱾ ᱩᱵ ᱠᱚ ᱧᱮᱞᱚᱜ ᱠᱟᱱ ᱜᱮᱭᱟ, ᱩᱵ ᱧᱮᱞ ᱛᱮᱜᱮ ᱵᱟᱲᱟᱭᱚᱜ ᱠᱟᱱᱟ ᱡᱮ ᱨᱮᱭᱟᱲ ᱥᱤᱱᱟᱱ ᱫᱚ ᱵᱟᱝ ᱦᱩᱭ ᱠᱟᱱᱟ᱾ ᱟᱨ 5:30 ᱵᱟᱡᱮ ᱞᱮᱠᱟ ᱞᱮ ᱚᱰᱚᱝ ᱠᱟᱱᱟ, 5:30, 6 ᱵᱟᱡᱮ ᱞᱮᱠᱟ᱾ ᱟᱨ ᱱᱤᱛᱚᱜ ᱱᱚᱰᱮ ᱜᱮ ᱢᱚᱥᱛ ᱞᱳᱠᱮᱥᱚᱱ ᱨᱮ ᱛᱮᱦᱮᱧ ᱫᱚ ᱵᱨᱮᱠᱯᱷᱟᱥᱴ ᱦᱩᱭᱩᱜ ᱠᱟᱱᱟ᱾ ᱟᱨ ᱱᱚᱰᱮ ᱰᱳᱥᱟ ᱢᱟᱜᱟᱣ ᱦᱩᱭ ᱠᱟᱱᱟ᱾ ᱛᱚ ᱪᱚᱞᱚ ᱛᱚᱵᱮ ᱱᱚᱣᱟ ᱢᱚᱥᱛ ᱞᱳᱠᱮᱥᱚᱱ ᱨᱮ ᱰᱳᱥᱟ ᱨᱮᱱᱟᱜ ᱢᱚᱡᱟ ᱵᱚ ᱦᱟᱛᱟᱣᱟ᱾ ᱦᱮᱡ ᱮᱱᱟ ᱤᱧ ᱞᱟᱹᱜᱤᱫ ᱦᱚᱸ ᱢᱟᱥᱟᱞᱟ ᱰᱳᱥᱟ ᱪᱟᱴᱱᱤ ᱠᱮ ᱥᱟᱛᱷ᱾ ᱚᱸᱰᱮ ᱪᱮᱫ ᱪᱟᱴᱱᱤ ᱪᱚᱝ ᱠᱚ ᱮᱢ ᱟᱠᱟᱫᱼᱟ ᱯᱞᱮᱴ ᱨᱮᱜᱮ᱾ ᱪᱚᱞᱚ ᱛᱚᱵᱮ ᱰᱳᱥᱟ ᱨᱮᱱᱟᱜ ᱤᱱᱡᱚᱭ ᱵᱚ᱾ ᱡᱚᱠᱷᱚᱱ ᱢᱤᱫᱴᱟᱝ ᱯᱞᱮᱱ ᱦᱤᱡᱩᱜ ᱠᱟᱱᱟ, ᱧᱮᱞᱟᱵᱚᱱ ᱪᱮᱫ ᱞᱮᱠᱟ ᱚᱴᱟᱝᱚᱜ ᱠᱟᱱᱟ ᱱᱟᱦᱟᱜ᱾ ᱦᱟᱱᱮ ᱢᱤᱫᱴᱟᱝ ᱢᱚᱥᱛ ᱧᱮᱞᱚᱜ ᱠᱟᱱᱟ᱾ ᱱᱩᱭ ᱫᱚ ᱟᱹᱪᱩᱨᱟᱭ ᱯᱟᱞᱮ, ᱚᱴᱟᱝ ᱞᱟᱹᱜᱤᱫ ᱵᱟᱭ ᱦᱤᱡᱩᱜ ᱠᱟᱱᱟ, ᱩᱱᱤ ᱯᱤᱠᱟᱯ, ᱩᱱᱤ ᱥᱯᱤᱰ ᱨᱮ ᱵᱟᱭ ᱦᱤᱡᱩᱜ ᱠᱟᱱᱟ᱾ ᱚᱱᱟ ᱫᱚ ᱜᱷᱩᱢᱟᱹᱣ ᱵᱟᱲᱟᱭᱟ᱾ ᱟᱹᱜᱩᱭᱟ ᱱᱚᱰᱮ ᱟᱹᱪᱩᱨᱟ, ᱟᱹᱪᱩᱨᱟ, ᱟᱬᱜᱚᱭᱮᱱᱟ ᱥᱮ? ᱚᱸᱰᱮ ᱠᱷᱚᱱ ᱟᱬᱜᱚᱭᱮᱱᱟ ᱯᱟᱞᱮ, ᱱᱚᱣᱟ ᱱᱚᱰᱮ ᱟᱹᱪᱩᱨᱮᱱᱟ᱾ ᱱᱚᱰᱮ ᱟᱹᱰᱤ ᱥᱮᱬᱟ ᱜᱮ ᱧᱮᱞᱚᱜ ᱠᱟᱱᱟ, ᱢᱟᱱᱮ ᱩᱱᱟᱹᱜ ᱫᱚ ᱵᱟᱭ ᱦᱩᱰᱤᱧᱟ, ᱥᱮᱬᱟ ᱜᱮᱭᱟ᱾ ᱚᱸᱰᱮ ᱟᱹᱪᱩᱨᱟᱭ ᱟᱨ ᱤᱫᱤᱭᱟᱭ ᱱᱟᱦᱟᱜ ᱦᱟᱱᱟ ᱟᱲᱮ᱾ ᱥᱮ ᱱᱚᱰᱮ ᱠᱷᱚᱱ ᱯᱟᱞᱮ ᱚᱴᱟᱝᱚᱜᱼᱟ, ᱱᱚᱰᱮ ᱠᱷᱚᱱ ᱚᱴᱟᱝᱚᱜᱼᱟ ᱥᱮ, ᱦᱮᱸ ᱥᱮ? ᱵᱟᱝ, ᱚᱴᱟᱝ ᱫᱚ ᱱᱚᱰᱮ ᱛᱤᱸᱜᱩ ᱵᱟᱲᱟᱭᱟ, ᱚᱱᱟ ᱫᱚ ᱦᱟᱱᱛᱮ ᱨᱮ ᱤᱫᱤᱭᱟ᱾ ᱚᱴᱟᱝ ᱯᱚᱡᱤᱥᱚᱱ ᱦᱟᱛᱟᱭᱟ ᱱᱚᱰᱮ ᱠᱷᱚᱱ ᱥᱩᱭ ᱢᱮᱱᱛᱮ ᱚᱴᱟᱝ᱾ ᱦᱮᱸ? ᱯᱤᱠᱟᱯ ᱴᱟ ᱦᱟᱛᱟᱣ ᱮᱱᱟ ᱱᱚᱰᱮ ᱠᱷᱚᱱ᱾ ᱦᱮᱸ, ᱧᱮᱞ ᱢᱮ, ᱯᱤᱠᱟᱯ ᱦᱟᱛᱟᱣ ᱚᱴᱟᱝ ᱞᱟᱹᱜᱤᱫ᱾ ᱯᱩᱨᱟᱹ ᱟᱸᱡᱚᱢᱚᱜ ᱠᱟᱱᱟ ᱨᱟᱜᱮ᱾ ᱥᱚᱠᱛᱚ ᱨᱟᱜᱮ ᱟᱸᱡᱚᱢᱚᱜᱼᱟ ᱟᱣᱟᱡᱽ ᱴᱟᱜ᱾ ᱵᱟᱭ ᱚᱴᱟᱝ, ᱚᱴᱟᱝ᱾ ᱛᱮᱦᱮᱧ ᱫᱚ ᱫᱚᱥᱟᱨ ᱢᱟᱦᱟ ᱫᱤᱱ ᱠᱟᱱᱟ ᱟᱨ ᱛᱮᱦᱮᱧ ᱦᱚᱸ ᱵᱞᱚᱜ ᱥᱴᱟᱨᱴ ᱦᱩᱭᱩᱜ ᱠᱟᱱᱟ ᱨᱟᱸᱪᱤ ᱠᱷᱚᱱ ᱜᱮ᱾ ᱟᱨ ᱱᱚᱣᱟ ᱫᱚ ᱠᱟᱱᱟ ᱨᱟᱸᱪᱤ ᱨᱮᱱᱟᱜ ᱠᱟᱸᱠᱮ ᱨᱤᱥᱚᱨᱴ᱾ ᱛᱚ ᱧᱮᱞᱟᱵᱚᱱ ᱚᱱᱟ ᱠᱟᱸᱠᱮ ᱨᱤᱥᱚᱨᱴ ᱴᱟᱜ ᱪᱮᱫ ᱞᱮᱠᱟᱱ ᱜᱮᱭᱟ᱾ ᱟᱹᱰᱤ ᱵᱮᱥ ᱜᱮᱭᱟ᱾ ᱱᱚᱰᱮ ᱥᱩᱭᱢᱤᱝ ᱯᱩᱞ ᱠᱚ ᱡᱚᱛᱚ ᱢᱮᱱᱟᱜᱼᱟ᱾ ᱱᱚᱰᱮ ᱥᱩᱭᱢᱤᱝ ᱯᱩᱞ ᱢᱮᱱᱟᱜᱼᱟ, ᱱᱚᱰᱮ ᱠᱚ ᱨᱮᱭᱟᱲ ᱵᱟᱲᱟᱜ ᱟᱠᱚ᱾ ᱫᱟᱜ ᱠᱚ ᱚᱰᱚᱝᱚᱜ ᱠᱟᱱᱟ᱾ ᱚᱱᱟ ᱫᱟᱜ ᱯᱷᱤᱞᱴᱟᱨᱚᱜ ᱜᱮ ᱦᱟᱨ ᱴᱟᱭᱤᱢ᱾ ᱚᱱᱟ ᱱᱤᱛᱚᱜ ᱚᱰᱚᱝᱚᱜ ᱠᱟᱱᱟ ᱟᱨ ᱚᱱᱛᱮ ᱵᱷᱤᱛᱤᱨ ᱨᱮᱦᱚᱸ ᱚᱠᱟ ᱥᱮᱱ ᱪᱚᱝ ᱵᱚᱞᱚᱜ ᱠᱟᱱ ᱜᱮᱭᱟ ᱱᱟᱦᱟᱜ᱾ ᱛᱚᱵᱮ ᱚᱱᱟ ᱫᱟᱜ ᱚᱰᱚᱝᱚᱜ ᱠᱟᱱ ᱨᱮᱦᱚᱸ ᱱᱚᱰᱮ ᱵᱟᱭ ᱯᱮᱨᱮᱡᱚᱜ ᱠᱟᱱᱟ᱾ ᱚᱱᱟᱴᱟᱜ ᱠᱟᱱᱟ ᱠᱟᱸᱠᱮ ᱨᱤᱥᱚᱨᱴ᱾ ᱟᱨ ᱱᱚᱣᱟ ᱫᱚ ᱢᱮᱱᱟᱜᱼᱟ ᱢᱟᱲᱟᱝ ᱨᱮᱱᱟᱜ ᱤᱭᱟᱹ ᱥᱩᱨ ᱨᱮ ᱢᱮᱱᱟᱜᱼᱟ᱾ ᱨᱟᱸᱪᱤ ᱥᱮᱱ ᱠᱷᱚᱱ ᱨᱟᱢᱜᱚᱲ ᱥᱮᱱᱟᱜ ᱪᱟᱞᱟᱜ ᱨᱟᱥᱛᱟ ᱨᱮ ᱢᱮᱱᱟᱜᱼᱟ᱾ ᱨᱟᱸᱪᱤ ᱠᱷᱚᱱ ᱠᱟᱹᱴᱤᱡ ᱜᱟᱱ ᱞᱟᱦᱟ ᱨᱮ ᱪᱟᱞᱟᱣ ᱠᱟᱛᱮ ᱡᱚᱡᱚᱢ ᱥᱮᱱ ᱵᱚᱞᱚᱜ ᱦᱩᱭᱩᱜᱼᱟ, ᱚᱸᱰᱮ ᱢᱮᱱᱟᱜᱼᱟ ᱠᱟᱸᱠᱮ ᱨᱤᱥᱚᱨᱴ᱾ ᱟᱨ ᱱᱚᱣᱟ ᱨᱤᱥᱚᱨᱴ ᱵᱟᱦᱨᱮ ᱨᱮ ᱢᱮᱱᱟᱜᱼᱟ ᱚᱱᱟ ᱜᱨᱟᱣᱩᱱᱰ ᱞᱮᱠᱟ, ᱡᱮᱱᱚ ᱣᱮᱰᱤᱝ ᱯᱟᱨᱴᱤ ᱠᱚ ᱟᱨ ᱡᱟᱦᱟᱱᱟᱜ ᱚᱱᱠᱟ ᱜᱮ ᱯᱟᱨᱴᱤ ᱠᱚ ᱵᱟᱠᱷᱨᱟ ᱠᱟᱱᱟ᱾ ᱱᱚᱰᱮ ᱢᱤᱫᱴᱟᱝ ᱜᱮᱴ ᱢᱮᱱᱟᱜᱼᱟ ᱟᱨ ᱢᱟᱲᱟᱝ ᱨᱮᱦᱚᱸ ᱦᱟᱱᱛᱮ ᱨᱮ ᱜᱮᱴ ᱢᱮᱱᱟᱜᱼᱟ᱾ ᱚᱸᱰᱮ ᱡᱚᱢ ᱵᱟᱲᱟ ᱦᱩᱭᱱᱟ ᱱᱟᱦᱟᱜ᱾ ᱵᱟᱦᱨᱮ ᱥᱮᱱ ᱵᱚᱱ ᱚᱰᱚᱝᱚᱜᱼᱟ ᱱᱟᱦᱟᱜ, ᱟᱨ ᱵᱟᱦᱨᱮ ᱥᱮᱱ ᱠᱷᱚᱱ ᱵᱚᱱ ᱧᱮᱞᱟ ᱪᱮᱫ ᱞᱮᱠᱟ ᱧᱮᱞᱚᱜ ᱠᱟᱱᱟ᱾ ᱵᱷᱤᱛᱤᱨ ᱨᱮᱫᱚ ᱵᱚᱱ ᱧᱮᱞ ᱠᱮᱫᱼᱟ᱾ ᱟᱨ ᱱᱚᱣᱟ ᱠᱚᱨᱮ ᱨᱟᱥᱛᱟ ᱠᱚ ᱢᱚᱡᱽ ᱢᱮᱱᱟᱜᱼᱟ ᱱᱟᱦᱟᱜ, ᱛᱟᱲᱟᱢ ᱵᱟᱲᱟ ᱵᱟᱠᱷᱨᱟ᱾ ᱚᱱᱠᱟ ᱢᱟᱱᱮ ᱥᱟᱭᱤᱰ ᱥᱟᱭᱤᱰ ᱛᱮ ᱫᱟᱨᱮ ᱠᱚ ᱨᱚᱦᱚᱭ ᱠᱚᱨᱟ ᱢᱮᱱᱟᱜᱼᱟ᱾ ᱢᱚᱡᱽ ᱧᱮᱞᱚᱜ ᱠᱟᱱᱟ᱾ ᱪᱚᱞᱚ ᱱᱟ ᱵᱚ ᱪᱟᱞᱟᱜᱼᱟ ᱱᱤᱛᱚᱜ ᱵᱟᱦᱨᱮ ᱥᱮᱱ, ᱟᱨ ᱵᱟᱦᱨᱮ ᱥᱮᱱ ᱠᱷᱚᱱ ᱵᱚ ᱧᱮᱞᱟ ᱪᱮᱫ ᱞᱮᱠᱟ ᱧᱮᱞᱚᱜ ᱠᱟᱱᱟ᱾ ᱱᱚᱰᱮ ᱯᱟᱞᱮ ᱱᱚᱰᱮ ᱵᱟᱨᱛᱷᱰᱮ ᱭᱟ ᱯᱷᱤᱨ ᱡᱟᱦᱟᱱᱟᱜ ᱥᱮᱞᱤᱵᱨᱮᱴ ᱞᱟᱹᱜᱤᱫ ᱠᱚ ᱵᱮᱱᱟᱣᱮᱫᱼᱟ᱾ ᱱᱚᱛᱮ ᱥᱮᱱᱛᱮ ᱯᱩᱨᱟᱹ ᱧᱮᱞᱚᱜ ᱠᱟᱱᱟ᱾ ᱱᱚᱰᱮ ᱢᱟᱲᱟᱝ ᱨᱮ ᱵᱳᱨᱰ ᱦᱚᱸ ᱞᱟᱜᱟᱣ ᱢᱮᱱᱟᱜᱼᱟ, ᱠᱟᱸᱠᱮ ᱨᱤᱥᱚᱨᱴ᱾ ᱟᱨ ᱱᱚᱰᱮ ᱢᱤᱫᱴᱟᱝ ᱜᱮᱴ ᱢᱮᱱᱟᱜᱼᱟ, ᱱᱚᱰᱮ ᱠᱷᱚᱱ ᱵᱚ ᱚᱰᱚᱝᱚᱜᱼᱟ᱾ ᱯᱟᱨᱠᱤᱝ ᱢᱮᱱᱟᱜᱼᱟ ᱵᱟᱦᱨᱮ ᱨᱮ᱾ ᱱᱚᱛᱮ ᱨᱮ ᱢᱮᱱᱟᱜᱼᱟ ᱯᱟᱨᱠᱤᱝ᱾ ᱱᱚᱛᱮ ᱵᱚᱦᱩᱛ ᱡᱟᱭᱜᱟ ᱢᱮᱱᱟᱜᱼᱟ ᱜᱟᱹᱰᱤ ᱯᱟᱨᱠᱤᱝ ᱵᱟᱠᱷᱨᱟ᱾ ᱱᱚᱣᱟ ᱠᱚᱨᱮ ᱡᱟᱦᱟᱸ ᱛᱤᱱᱟᱹᱜ ᱢᱮᱱᱟᱜᱼᱟ ᱜᱟᱹᱰᱤ ᱠᱚ ᱡᱚᱛᱚ ᱠᱚ ᱯᱟᱨᱠ ᱟᱠᱟᱫᱼᱟ ᱠᱚ᱾ ᱟᱨ ᱱᱚᱜᱼᱚ ᱱᱚᱝᱠᱟ ᱧᱮᱞᱚᱜ ᱠᱟᱱᱟ ᱵᱟᱦᱨᱮ ᱨᱮᱱᱟᱜ ᱢᱮᱱ ᱜᱮᱴ᱾ ᱦᱟᱱᱰᱟᱜ ᱠᱟᱱᱟ ᱢᱮᱱ ᱜᱮᱴ, ᱚᱸᱰᱮ ᱠᱷᱚᱱ ᱵᱚᱞᱚ ᱠᱟᱛᱮ ᱱᱚᱣᱟ ᱦᱳᱴᱮᱞ ᱨᱮᱱᱟᱜ ᱜᱮᱴ ᱠᱟᱱᱟ᱾ ᱟᱨ ᱱᱚᱣᱟ ᱠᱚᱫᱚ ᱯᱟᱨᱠᱤᱝ᱾ ᱟᱨ ᱚᱱᱛᱮ ᱨᱮ ᱢᱮᱱᱟᱜᱼᱟ ᱵᱮᱲᱟ ᱦᱟᱹᱥᱩᱨ ᱥᱮᱱ ᱨᱤᱝ ᱨᱳᱰ ᱴᱟᱜ᱾ ᱟᱨ ᱱᱚᱜᱼᱚ ᱱᱚᱝᱠᱟ ᱛᱟᱦᱮᱸ ᱞᱮᱱᱟ ᱠᱟᱸᱠᱮ ᱨᱤᱥᱚᱨᱴ᱾ ᱡᱩᱫᱤ ᱡᱟᱦᱟᱸᱭ ᱠᱚᱯᱮ ᱦᱤᱡᱩᱜᱼᱟ ᱠᱷᱟᱱ ᱵᱷᱤᱡᱤᱴ ᱟᱯᱮ, ᱟᱹᱰᱤ ᱵᱮᱥ ᱦᱳᱴᱮᱞ ᱠᱟᱱᱟ᱾ ᱡᱮᱛᱮ ᱠᱤᱪᱷᱩ ᱜᱮ ᱯᱷᱮᱥᱤᱞᱤᱴᱤ ᱧᱟᱢᱚᱜᱼᱟ᱾ ᱨᱟᱛ 12 ᱵᱟᱡᱮ ᱫᱷᱟᱹᱵᱤᱡ ᱠᱷᱩᱞᱟᱹᱣ ᱛᱟᱦᱮᱱᱟ᱾ ᱵᱮᱥ ᱜᱮᱭᱟ, ᱦᱮᱡ ᱠᱟᱛᱮ ᱯᱮ ᱧᱮᱞᱟ, ᱟᱹᱰᱤ ᱢᱚᱥᱛ ᱡᱟᱭᱜᱟ ᱠᱟᱱᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾